ᱪᱮᱫᱟᱜ ᱮᱢ ᱞᱟᱹᱭᱟ? ᱡᱚᱠᱷᱚᱱ ᱱᱟᱣᱟ ᱜᱮ ᱯᱷᱩᱞᱳᱨ ᱜᱷᱚᱱᱴᱟ ᱯᱷᱤᱞᱢ ᱨᱤᱞᱤᱡᱽ ᱮᱱᱟ ᱨᱚᱠᱥᱤ ᱦᱚᱞ ᱨᱮ, ᱤᱧ ᱦᱚᱸᱧ ᱧᱮᱞ ᱞᱮᱜᱼᱟ 7 ᱴᱟᱠᱟ ᱴᱤᱠᱤᱴ ᱛᱮ, ᱦᱮᱸ ᱥᱮ? ᱯᱨᱮᱢᱤ, ᱟᱥᱤᱠ, ᱟᱣᱟᱨᱟ, ᱫᱤᱞ ᱦᱮ, ᱪᱮᱫ ᱠᱚᱪᱚ ᱦᱟᱱᱛᱮ ᱫᱚ ᱵᱟᱝᱟ᱾ ᱡᱟᱦᱟᱸ ᱜᱮ ᱚᱡᱚᱭ ᱫᱮᱵᱜᱚᱱ ᱵᱟᱨᱭᱟ ᱵᱟᱭᱤᱠ ᱨᱮ ᱡᱟᱸᱜᱟ ᱱᱚᱝᱠᱟ ᱠᱟᱛᱮ ᱪᱟᱞᱟᱜ ᱠᱟᱱᱟ ᱮᱠᱫᱚᱢ ᱦᱤᱨᱳ ᱞᱮᱠᱟ, ᱦᱮᱸ ᱥᱮ? ᱟᱫᱚ ᱤᱧ ᱫᱟᱫᱟ ᱦᱚᱸ ᱚᱠᱟᱨᱮ ᱵᱟᱭᱤᱠ ᱫᱚᱢ ᱧᱟᱢᱟ, ᱵᱟᱨᱭᱟ ᱥᱟᱭᱠᱮᱞ ᱨᱮ ᱡᱟᱸᱜᱟᱭ ᱮᱢ ᱟᱠᱟᱫᱼᱟ᱾ ᱠᱷᱩᱵ ᱥᱯᱤᱰ ᱠᱚ ᱪᱟᱹᱞᱩ ᱠᱮᱜᱼᱟ, ᱠᱷᱩᱵ ᱥᱯᱤᱰ ᱠᱚ ᱪᱟᱹᱞᱩ ᱠᱮᱜᱼᱟ, ᱥᱮᱨᱮᱧ ᱤᱫᱤ ᱠᱮᱜᱼᱟ, ᱴᱟᱴᱠᱟ ᱜᱮ ᱮᱠᱫᱚᱢ ᱰᱟᱹᱝᱨᱤ ᱛᱚᱞ ᱠᱷᱩᱱᱴᱤ ᱦᱮᱡ ᱮᱱᱟ᱾ ᱨᱟᱴ! ᱪᱤᱠᱟᱹᱭᱮᱱᱟ? ᱠᱷᱩᱱᱴᱤ ᱜᱮ ᱨᱟᱹᱯᱩᱫ ᱮᱱᱟ ᱵᱟᱹᱵᱩ᱾ ᱮᱴᱟᱜ ᱥᱮᱫ ᱟᱞᱚᱯᱮ ᱚᱰᱚᱡᱚᱜᱼᱟ, ᱥᱚᱡᱷᱮ ᱛᱮᱜᱮ ᱵᱩᱡᱷᱟᱹᱣ ᱛᱟᱵᱚᱱ ᱯᱮ, ᱦᱮᱸ ᱥᱮ? ᱞᱮᱠᱟᱢ ᱧᱮᱞ ᱠᱚᱣᱟ, ᱦᱚᱲ ᱠᱚ ᱰᱷᱮᱨ ᱞᱮᱱᱠᱷᱟᱱ ᱯᱟᱨᱠ ᱞᱮᱠᱟᱢ ᱵᱩᱡᱷᱟᱹᱣᱟ, ᱦᱮᱸ ᱥᱮ? ᱠᱚᱲᱟ ᱦᱚᱸ ᱱᱚᱝᱠᱟ ᱠᱚ ᱢᱚᱱᱮ ᱡᱮᱢᱚᱱ ᱡᱷᱚᱛᱚ ᱠᱩᱲᱤ ᱦᱩᱱᱟᱹᱝ ᱤᱧ ᱨᱮᱱ ᱜᱮᱠᱚ ᱦᱩᱭ ᱞᱮᱱᱠᱷᱟᱱ, ᱠᱩᱲᱤ ᱦᱚᱸ ᱢᱮᱱᱟ ᱡᱷᱚᱛᱚ ᱦᱩᱱᱟᱹᱝ ᱦᱮᱱᱰᱥᱚᱢ ᱠᱚᱲᱟ ᱤᱧ ᱜᱮᱠᱚ ᱯᱟᱸᱡᱟ ᱵᱟᱲᱟ ᱞᱤᱧ ᱠᱷᱟᱱ᱾ ᱫᱩᱞᱟᱹᱲ ᱫᱚ ᱱᱚᱝᱠᱟ ᱡᱤᱱᱤᱥ ᱠᱟᱱᱟ, ᱢᱤᱫ ᱫᱷᱟᱣ ᱡᱟᱦᱟᱸᱭ ᱵᱚᱞᱚ ᱟᱠᱟᱱ ᱩᱱᱤ ᱦᱚᱸ ᱯᱚᱥᱛᱟᱣ ᱟᱠᱟᱱᱟ, ᱡᱟᱦᱟᱸᱭ ᱵᱟᱭ ᱵᱚᱞᱚ ᱟᱠᱟᱱ ᱩᱱᱤ ᱫᱚᱭ ᱪᱟᱵᱟ ᱟᱠᱟᱱᱟ, ᱦᱮᱸ ᱥᱮ? ᱴᱷᱤᱠ ᱜᱮᱭᱟ, ᱡᱳᱨᱫᱟᱨ ᱛᱤ ᱛᱮ ᱠᱟᱛᱮ ᱠᱟᱹᱢᱤ ᱨᱮ ᱱᱚᱝᱠᱟ ᱠᱟᱛᱮ ᱜᱮ ᱛᱟᱦᱮᱱ ᱛᱟᱵᱚᱱᱟ᱾ ᱱᱤᱛᱚᱜ ᱰᱤᱰᱤ